ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱮᱛᱚᱦᱚᱵ ᱦᱩᱭᱩᱜ ᱠᱟᱱᱟ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱟᱛᱮᱫ᱾ ᱥᱮᱨᱮᱧ ᱨᱮᱫᱚ ᱢᱮᱱᱟᱜ ᱠᱤᱱᱟ ᱪᱷᱚᱵᱤ ᱥᱚᱨᱮᱱ ᱟᱨ ᱢᱚᱱᱤ ᱦᱮᱢᱵᱽᱨᱚᱢ᱾ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱷᱚᱵᱤ ᱥᱚᱨᱮᱱ ᱟᱨ ᱢᱚᱱᱤ ᱦᱮᱢᱵᱽᱨᱚᱢ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱫᱤᱥᱚᱢ ᱨᱮᱱ ᱨᱮᱸᱜᱮᱡ ᱱᱟᱪᱟᱨ ᱦᱚᱲ ᱠᱚᱴᱷᱮᱱ ᱦᱚᱲᱢᱚ ᱥᱟᱶᱟᱨ ᱯᱚᱨᱤᱥᱮᱵᱟ ᱤᱫᱤ ᱥᱮᱴᱮᱨ ᱠᱟᱜ ᱜᱮ ᱥᱚᱨᱠᱟᱨᱟᱜ ᱞᱟᱦᱟᱛᱮ ᱟᱹᱭᱫᱟᱹᱨ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱚᱱᱛᱚᱵᱵᱚ ᱟᱠᱟᱫᱟ᱾ ᱟᱭᱩᱥᱢᱟᱱ ᱵᱷᱟᱨᱚᱛ ᱞᱮᱠᱟᱱ ᱯᱟᱱᱛᱷᱟ ᱟᱣᱛᱟᱨᱮ ᱠᱳᱴᱤ ᱠᱳᱴᱤ ᱢᱟᱹᱱᱢᱤ ᱵᱤᱱᱟᱹ ᱯᱚᱭᱥᱟ ᱛᱮ ᱛᱤᱠᱤᱪᱷᱟ ᱨᱮᱱᱟᱜ ᱥᱩᱡᱳᱜᱽ ᱠᱚ ᱧᱟᱢᱮᱫ ᱠᱟᱱᱟ ᱢᱮᱱᱛᱮᱭ ᱥᱚᱫᱚᱨ ᱟᱠᱟᱫᱟ᱾ ᱛᱮᱦᱮᱧ ᱢᱚᱦᱟᱨᱟᱥᱴᱨᱚ ᱨᱮᱭᱟᱜ ᱱᱟᱜᱽᱯᱩᱨ ᱨᱮ ᱢᱟᱫᱷᱚᱵ ᱱᱮᱛᱨᱟᱞᱚᱭ ᱯᱨᱤᱢᱤᱭᱟᱨ ᱥᱮᱱᱴᱟᱨ ᱨᱮᱭᱟᱜ ᱵᱩᱱᱤᱭᱟᱹᱫ ᱫᱷᱤᱨᱤ ᱵᱤᱫ ᱥᱟᱹᱜᱩᱱ ᱛᱟᱭᱚᱢ ᱢᱟᱨᱟᱝ ᱢᱚᱱᱛᱨᱤ ᱟᱭᱟᱜ ᱵᱷᱟᱥᱚᱱ ᱨᱮ ᱱᱚᱣᱟᱭ ᱥᱚᱫᱚᱨ ᱟᱠᱟᱫᱟ᱾ ᱫᱷᱚᱨᱚᱱ ᱥᱮ ᱜᱨᱤᱥᱚ ᱢᱚᱨᱥᱩᱢ ᱨᱮ ᱫᱟᱜ ᱥᱚᱝᱨᱚᱠᱷᱚᱱ ᱨᱮᱱᱟᱜ ᱞᱟᱹᱜᱤᱢᱟᱱᱟ ᱪᱮᱛᱟᱱ ᱨᱮ ᱡᱳᱨ ᱮ ᱮᱢ ᱟᱠᱟᱫᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ᱾ ᱟᱠᱟᱥᱵᱟᱱᱤ ᱨᱮ ᱢᱚᱱᱮ ᱨᱮᱱᱟᱜ ᱠᱟᱛᱷᱟ ᱥᱮ ᱢᱚᱱ ᱠᱤ ᱵᱟᱛ ᱟᱠᱷᱲᱟ ᱨᱮᱭᱟᱜ 120 ᱟᱱᱟᱜ ᱯᱚᱨᱵᱚ ᱨᱮ ᱫᱤᱥᱩᱣᱟᱹ ᱠᱚ ᱩᱫᱽᱫᱮᱥᱥᱚ ᱛᱮ ᱢᱟᱨᱟᱝ ᱢᱚᱱᱛᱨᱤ ᱢᱮᱱ ᱟᱠᱟᱫᱟᱭ ᱡᱮ ᱫᱤᱥᱚᱢ ᱡᱟᱠᱟᱛ ᱨᱮ ᱡᱮ ᱵᱷᱟᱵᱽᱛᱮ ᱫᱟᱜ ᱥᱚᱝᱨᱚᱠᱷᱚᱱ ᱨᱮᱱᱟᱜ ᱠᱟᱹᱢᱤ ᱞᱟᱦᱟᱜ ᱠᱟᱱᱟ, ᱚᱱᱟ ᱫᱚ ᱟᱹᱰᱤ ᱜᱮ ᱠᱩᱥᱤ ᱨᱮᱱᱟᱜ ᱠᱟᱛᱷᱟ᱾ ᱯᱟᱨᱚᱢᱮᱱ 7-8 ᱥᱮᱨᱢᱟ ᱨᱮ 1100 ᱠᱟᱨᱳᱲ ᱜᱷᱚᱱᱚ ᱢᱤᱴᱟᱨ ᱫᱟᱜ ᱥᱚᱝᱨᱚᱠᱷᱚᱱ ᱠᱚᱨᱟᱣ ᱦᱩᱭ ᱟᱠᱟᱱᱟ᱾ ᱟᱨᱦᱚᱸ ᱰᱷᱮᱨ ᱞᱮᱠᱟ ᱢᱟᱹᱱᱢᱤ ᱡᱚᱞ ᱥᱚᱧᱪᱚᱭ ᱡᱚᱱᱚ ᱵᱷᱟᱹᱜᱤᱫᱟᱨᱤ ᱚᱵᱷᱤᱡᱟᱱ ᱥᱟᱶᱛᱮ ᱡᱚᱯᱚᱲ ᱠᱚᱨᱟᱣ ᱨᱮᱱᱟᱜ ᱯᱨᱚᱭᱟᱥ ᱪᱟᱞᱟᱣ ᱦᱩᱭᱩᱜᱼᱟ᱾ ᱢᱟᱨᱟᱝ ᱢᱚᱱᱛᱨᱤ ᱫᱚ ᱞᱩᱜᱽᱲᱤ ᱞᱟᱯᱚ ᱥᱮ ᱵᱚᱥᱛᱨᱚ ᱥᱤᱞᱯᱚ ᱨᱮᱱᱟᱜ ᱵᱚᱨᱡᱚ ᱨᱮᱱᱟᱜ ᱟᱱᱟᱴ ᱠᱟᱛᱷᱟ ᱢᱚᱱ ᱠᱤ ᱵᱟᱛ ᱨᱮᱭ ᱥᱟᱵ ᱨᱟᱠᱟᱵ ᱟᱠᱟᱫᱟ᱾ ᱜᱚᱴᱟ ᱵᱷᱟᱨᱚᱛ ᱫᱷᱟᱹᱨᱛᱤ ᱴᱷᱮᱱ ᱜᱮ ᱱᱚᱣᱟ ᱢᱤᱫᱴᱟᱝ ᱟᱹᱰᱤ ᱢᱟᱨᱟᱝ ᱜᱩᱨᱩᱛᱛᱚᱯᱩᱨᱱᱚ ᱟᱱᱟᱴ ᱢᱮᱱᱛᱮᱭ ᱧᱩᱢ ᱟᱠᱟᱫᱟ᱾ ᱵᱚᱥᱛᱨᱚ ᱥᱤᱞᱯᱚ ᱨᱮᱱᱟᱜ ᱢᱳᱴ ᱵᱚᱨᱡᱚ ᱨᱮᱭᱟᱜ ᱥᱟᱭᱠᱟᱲᱟ 1 ᱦᱟᱹᱴᱤᱧ ᱨᱮᱱᱟᱜ ᱦᱚᱸ ᱠᱚᱢ ᱱᱟᱣᱟᱱ ᱫᱚᱛᱚ ᱡᱟᱢᱟ ᱞᱩᱜᱽᱲᱤ ᱞᱟᱯᱚ ᱛᱮᱭᱟᱨ ᱠᱟᱹᱢᱤ ᱨᱮ ᱞᱟᱜᱟᱣᱚᱜᱼᱟ ᱢᱮᱱᱛᱮᱭ ᱥᱚᱫᱚᱨ ᱟᱠᱟᱫᱟ᱾ ᱱᱚᱣᱟ ᱫᱤᱥᱟᱹᱛᱮ ᱠᱚᱭᱮᱠᱴᱤ ᱥᱚᱦᱚᱨ ᱨᱮᱱᱟᱜ ᱠᱟᱛᱷᱟᱭ ᱧᱩᱢ ᱟᱠᱟᱫᱟ, ᱡᱟᱦᱟᱸ ᱨᱮ ᱱᱚᱝᱠᱟᱱᱟᱜ ᱵᱚᱨᱡᱚ ᱱᱤᱭᱮ ᱛᱮᱭ ᱠᱟᱹᱢᱤ ᱤᱫᱤᱭᱮᱫᱟ᱾ ᱦᱚᱨᱤᱭᱟᱱᱟ ᱨᱮᱭᱟᱜ ᱯᱟᱱᱤᱯᱚᱛ ᱚᱱᱠᱟᱱᱟᱜ ᱜᱮ ᱢᱤᱫᱴᱟᱝ ᱴᱷᱟᱶ᱾ ᱩᱫᱽᱵᱷᱟᱵᱚᱱᱤ ᱯᱨᱚᱡᱩᱠᱛᱤ ᱛᱮᱭᱟᱨ ᱠᱷᱮᱛᱨᱚ ᱨᱮ ᱵᱮᱝᱜᱟᱞᱩᱨᱩ ᱨᱮᱭᱟᱜ ᱵᱷᱩᱢᱤᱠᱟ ᱠᱟᱛᱷᱟ ᱦᱚᱸᱭ ᱥᱟᱵ ᱨᱟᱠᱟᱵ ᱟᱠᱟᱫᱟ᱾ ᱢᱟᱨᱟᱝ ᱢᱚᱱᱛᱨᱤ ᱫᱚ ᱫᱟᱨᱟᱠᱟᱱ ᱜᱚᱨᱚᱢ ᱥᱮ ᱜᱨᱤᱥᱚ ᱪᱷᱩᱴᱤ ᱨᱮ ᱯᱟᱹᱴᱷᱩᱣᱟᱹ ᱠᱚ ᱤᱛᱤᱵᱟᱪᱚᱠ ᱟᱭᱢᱟ ᱠᱟᱹᱢᱤ ᱯᱟᱱᱛᱷᱟ ᱨᱮ ᱥᱮᱞᱮᱫ ᱮ ᱟᱨᱫᱟᱥ ᱟᱠᱟᱫ ᱠᱚᱣᱟ᱾ ᱱᱤᱭᱟᱹ ᱚᱠᱛᱮ ᱫᱚ ᱱᱟᱣᱟᱱ ᱱᱟᱣᱟᱱ ᱡᱤᱱᱤᱥ ᱥᱮᱬᱟ ᱟᱨ ᱱᱟᱣᱟᱱ ᱫᱚᱠᱷᱚᱛᱟ ᱦᱟᱢᱮᱴ ᱨᱮᱱᱟᱜ ᱥᱩᱡᱳᱜᱽ ᱢᱮᱱᱛᱮᱭ ᱧᱩᱢ ᱟᱠᱟᱫᱟ᱾ ᱡᱩᱫᱟᱹ ᱡᱩᱫᱟᱹ ᱥᱚᱝᱜᱚᱴᱷᱚᱱ, ᱥᱠᱩᱞ ᱟᱨ ᱥᱟᱢᱟᱡᱤᱠ ᱯᱨᱚᱛᱤᱥᱴᱷᱟᱱ ᱟᱠᱚᱣᱟᱜ ᱥᱟᱯᱲᱟᱣ ᱥᱟᱢᱟᱨ ᱠᱮᱢᱯᱮᱨ ᱵᱤᱥᱚᱭ ᱨᱮ ᱦᱮᱥᱴᱮᱜ ᱢᱟᱭ ᱦᱚᱞᱤᱰᱮᱡᱽ ᱛᱟᱞᱟ ᱛᱮᱦᱚᱸᱢ ᱵᱟᱰᱟᱭ ᱫᱟᱲᱮᱭᱟᱜᱼᱟ᱾ ᱦᱟᱞᱮ ᱢᱩᱪᱟᱹᱫ ᱮᱱ ᱠᱷᱮᱞᱳ ᱤᱱᱰᱤᱭᱟ ᱯᱮᱨᱟ ᱜᱮᱢᱥ ᱨᱮ ᱥᱮᱞᱮᱫ ᱥᱮ ᱚᱝᱥᱚᱜᱨᱚᱦᱚᱱᱠᱟᱨᱤ ᱠᱷᱮᱞᱳᱰᱤᱭᱟᱹ ᱠᱚᱭ ᱥᱟᱨᱦᱟᱣ ᱟᱠᱟᱫ ᱠᱚᱣᱟ, ᱡᱟᱦᱟᱸ ᱱᱤᱥᱴᱟᱹ ᱟᱨ ᱯᱨᱚᱛᱤᱵᱷᱟ ᱨᱮᱱᱟᱜ ᱩᱯᱨᱩᱢ ᱩᱱᱠᱩ ᱠᱚ ᱮᱢ ᱟᱠᱟᱫᱟ, ᱚᱱᱟ ᱫᱚ ᱟᱹᱰᱤ ᱜᱮ ᱯᱨᱚᱥᱚᱝᱥᱟ ᱨᱮᱱᱟᱜ ᱡᱳᱜᱽᱜᱚ ᱢᱮᱱᱛᱮᱭ ᱧᱩᱢ ᱟᱠᱟᱫᱟ᱾ ᱢᱟᱨᱟᱝ ᱢᱚᱱᱛᱨᱤ ᱫᱚ ᱯᱷᱤᱴ ᱤᱱᱰᱤᱭᱟ ᱯᱟᱨᱟᱵᱽ ᱨᱮᱱᱟᱜ ᱠᱟᱛᱷᱟ ᱫᱤᱥᱩᱣᱟᱹ ᱠᱚᱭ ᱥᱚᱫᱚᱨ ᱟᱠᱟᱫ ᱠᱚᱣᱟ᱾ ᱱᱚᱣᱟ ᱜᱮ ᱯᱳᱭᱞᱳ ᱫᱤᱞᱞᱤ ᱨᱮ ᱥᱟᱯᱲᱟᱣ ᱞᱮᱱᱟ᱾ ᱥᱚᱢᱟᱡᱽ ᱨᱮᱱ ᱡᱩᱫᱟᱹ ᱡᱩᱫᱟᱹ ᱠᱷᱮᱛᱨᱚ ᱨᱮᱱ ᱯᱨᱟᱭ 25,000 ᱢᱟᱹᱱᱢᱤ ᱯᱷᱤᱴᱱᱮᱥ ᱵᱮᱯᱟᱨ ᱨᱮ ᱪᱮᱸᱜᱷᱟᱣᱱᱟ ᱨᱮᱱᱟᱜ ᱡᱚᱥ ᱨᱮᱠᱚ ᱞᱟᱦᱟ ᱦᱮᱡ ᱞᱮᱱᱟ᱾ ᱢᱟᱨᱟᱝ ᱢᱚᱱᱛᱨᱤ ᱢᱮᱱ ᱟᱠᱟᱫᱟᱭ, ᱟᱱᱛᱚᱨᱡᱟᱛᱤᱠ ᱡᱳᱜᱽ ᱫᱤᱵᱚᱥ ᱨᱮᱱᱟᱜ ᱯᱷᱤᱨᱛᱤ ᱜᱚᱱᱚᱱᱟ ᱪᱟᱞᱟᱜ ᱠᱟᱱᱟ᱾ ᱱᱤᱭᱟᱹ ᱫᱷᱟᱣᱟᱜ ᱡᱳᱜᱽ ᱫᱤᱵᱚᱥ ᱨᱮᱱᱟᱜ ᱢᱩᱲᱩᱫ ᱵᱷᱟᱵᱽᱱᱟ ᱫᱚ ᱮᱠ ᱯᱨᱤᱛᱷᱤᱵᱤ ᱮᱵᱚᱝ ᱮᱠ ᱥᱟᱥᱛᱷᱮᱨ ᱡᱚᱱᱱᱚ ᱡᱳᱜᱽ᱾ ᱦᱟᱞᱮᱜᱮ ᱱᱤᱡᱮᱨᱟᱜ ᱢᱚᱨᱤᱥᱟᱥ ᱥᱟᱸᱜᱷᱟᱨ ᱨᱮᱭᱟᱜ ᱠᱟᱛᱷᱟ ᱧᱩᱢ ᱠᱟᱛᱮ ᱵᱟᱨᱟᱱᱚᱥᱤ ᱨᱮᱭᱟᱜ ᱚᱛᱷᱚᱨᱵᱚ ᱠᱟᱯᱩᱨ, ᱟᱨᱤᱭᱟᱥ ᱞᱤᱠᱷᱟ ᱟᱨ ᱟᱛᱨᱮᱭᱟ ᱢᱟᱱᱱᱟ ᱵᱟᱨᱛᱮᱭ ᱥᱟᱵ ᱨᱟᱠᱟᱵ ᱟᱠᱟᱫᱟ᱾ ᱱᱚᱣᱟ ᱥᱟᱸᱜᱷᱟᱨ ᱨᱮ ᱟᱠᱚ ᱫᱚ ᱢᱚᱨᱤᱥᱟᱥ ᱨᱮᱭᱟᱜ ᱜᱤᱛ ᱜᱟᱣᱟᱭ ᱚᱱᱩᱥᱴᱷᱟᱱ ᱨᱮ ᱨᱟᱹᱥᱠᱟᱹ ᱠᱚ ᱧᱟᱢ ᱟᱠᱟᱫᱟ ᱢᱮᱱᱛᱮ ᱢᱟᱨᱟᱝ ᱢᱚᱱᱛᱨᱤ ᱠᱚ ᱥᱚᱫᱚᱨ ᱟᱠᱟᱫᱮᱭᱟ᱾ ᱢᱟᱨᱟᱝ ᱢᱚᱱᱛᱨᱤ ᱢᱮᱱ ᱠᱟᱫᱟ, ᱟᱹᱰᱤ ᱟᱹᱰᱤ ᱥᱚᱝᱜᱚᱴᱷᱚᱱ ᱫᱷᱟᱹᱨᱛᱤ ᱡᱟᱠᱟᱛ ᱨᱮ ᱵᱷᱟᱨᱚᱛ ᱨᱮᱱᱟᱜ ᱞᱟᱭᱼᱞᱟᱠᱪᱟᱨ ᱥᱮ ᱥᱚᱝᱥᱠᱨᱤᱛᱤ ᱟᱨ ᱳᱭᱛᱤᱡᱽᱡᱚ ᱥᱚᱝᱨᱚᱠᱷᱚᱱ ᱨᱮᱱᱟᱜ ᱡᱚᱥ ᱨᱮᱠᱚ ᱠᱟᱹᱢᱤ ᱤᱫᱤᱭᱮᱫᱟ᱾ ᱱᱚᱣᱟ ᱱᱤᱭᱮᱛᱮ ᱟᱡ ᱫᱚ ᱥᱤᱝᱜᱟᱯᱩᱨ ᱨᱮᱭᱟᱜ ᱤᱱᱰᱤᱭᱟᱱ ᱯᱷᱟᱭᱤᱱ ᱟᱨᱴᱥ ᱥᱳᱥᱟᱭᱴᱤ ᱨᱮᱱᱟᱜ ᱠᱟᱛᱷᱟᱭ ᱧᱩᱢ ᱟᱠᱟᱫᱟ᱾ ᱢᱟᱨᱟᱝ ᱢᱚᱱᱛᱨᱤ ᱫᱚ ᱫᱷᱟᱹᱨᱛᱤ ᱡᱟᱠᱟᱛ ᱨᱮ ᱟᱭᱩᱨᱵᱮᱫ ᱨᱮᱱᱟᱜ ᱡᱚᱱᱚᱯᱨᱤᱭᱚᱛᱟ ᱨᱮᱱᱟᱜ ᱠᱟᱛᱷᱟᱭ ᱥᱟᱵ ᱨᱟᱠᱟᱵ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟ ᱡᱮ ᱫᱟᱨᱟᱠᱟᱱ ᱠᱚᱭᱮᱠ ᱫᱤᱱ ᱜᱚᱴᱟ ᱫᱤᱥᱚᱢ ᱨᱤᱱ ᱢᱟᱹᱱᱢᱤ ᱯᱟᱨᱟᱵᱽ ᱨᱮᱱᱟᱜ ᱨᱟᱹᱥᱠᱟᱹ ᱨᱮᱠᱚ ᱢᱟᱛᱟᱣᱚᱜᱼᱟ᱾ ᱛᱮᱦᱮᱧ ᱠᱷᱚᱱ ᱜᱮ ᱵᱷᱟᱨᱚᱛᱤᱭᱚ ᱱᱚᱵᱚᱵᱚᱨᱥᱚ ᱮᱛᱚᱦᱚᱵ ᱟᱠᱟᱱᱟ᱾ ᱫᱟᱨᱟᱠᱟᱱ ᱠᱚᱭᱮᱠ ᱫᱤᱱ ᱨᱮ ᱵᱤᱦᱟᱨ, ᱵᱟᱝᱞᱟ, ᱛᱟᱢᱤᱞᱱᱟᱲᱩ, ᱜᱩᱡᱽᱨᱟᱴ ᱨᱮ ᱱᱟᱜᱟᱨᱤᱭᱟᱹ ᱠᱚ ᱱᱚᱵᱚᱵᱚᱨᱥᱚ ᱠᱚ ᱯᱟᱞᱟᱣᱟ᱾ ᱱᱚᱣᱟ ᱫᱤᱥᱟᱹᱛᱮ ᱢᱟᱨᱟᱝ ᱢᱚᱱᱛᱨᱤ ᱫᱚ ᱫᱤᱥᱩᱣᱟᱹ ᱠᱚ ᱛᱷᱩᱢ ᱟᱹᱥᱤᱥ ᱮ ᱪᱟᱞ ᱟᱠᱟᱣᱟᱫ ᱠᱚᱣᱟ᱾ ᱢᱮᱱ ᱟᱠᱟᱫᱟᱭ, ᱤᱫ, ᱨᱟᱝᱜᱟᱞᱤ, ᱵᱤᱦᱩ, ᱯᱚᱭᱞᱟ ᱵᱳᱭᱥᱟᱠᱷ, ᱱᱚᱵᱨᱮᱦᱚ ᱞᱮᱠᱟᱱ ᱯᱟᱨᱟᱵᱽ ᱟᱵᱚᱣᱟᱜ ᱫᱤᱥᱚᱢ ᱨᱮᱭᱟᱜ ᱵᱳᱭᱪᱤᱛᱨᱚ ᱢᱩᱫᱽᱨᱮ ᱡᱩᱢᱤᱫ ᱥᱮ ᱳᱭᱠᱠᱚ ᱨᱮᱱᱟᱜ ᱪᱤᱛᱨᱚ ᱜᱮᱭ ᱥᱯᱚᱥᱴᱚ ᱟᱠᱟᱫᱟ᱾ ᱵᱷᱩᱝᱪᱟᱞᱛᱮ ᱫᱷᱟᱢ ᱫᱷᱟᱥᱮᱨ ᱢᱟᱭᱟᱱᱢᱟᱨ ᱨᱮ ᱤᱭᱟᱝᱜᱟᱝ ᱟᱨ ᱱᱮᱯᱤᱛ ᱨᱮ ᱚᱯᱟᱨᱮᱥᱚᱱ ᱵᱨᱚᱦᱢᱟ ᱟᱣᱛᱟᱨᱮ ᱵᱷᱟᱨᱚᱛᱤᱭᱚ ᱵᱟᱭᱩ ᱥᱮᱱᱟᱣᱟᱜ ᱢᱚᱬᱮ ᱜᱚᱴᱟᱝ ᱩᱰᱟᱹᱱ ᱛᱮ ᱛᱨᱟᱱ ᱥᱟᱢᱚᱜᱨᱤ ᱟᱨ ᱩᱫᱽᱫᱷᱟᱹᱨᱠᱟᱹᱨᱤ ᱫᱚᱞ ᱠᱳᱞ ᱦᱩᱭ ᱟᱠᱟᱱᱟ ᱢᱮᱱᱛᱮ ᱵᱤᱫᱮᱥ ᱢᱚᱱᱛᱨᱚᱠ ᱮ ᱥᱚᱫᱚᱨ ᱟᱠᱟᱫᱟ᱾ ᱱᱚᱛᱮ ᱮᱭᱟᱭ 6.7 ᱢᱟᱛᱨᱟ ᱨᱮᱱᱟᱜ ᱱᱚᱣᱟ ᱵᱷᱩᱝᱪᱟᱞ ᱛᱮ ᱢᱟᱭᱟᱱᱢᱟᱨ ᱨᱮ ᱜᱚᱡ ᱞᱮᱠᱷᱟ 1600 ᱯᱟᱨᱚᱢ ᱟᱠᱟᱫᱟ᱾ ᱥᱮᱛᱟᱜ ᱫᱷᱟᱹᱵᱤᱡ ᱛᱮ 1644 ᱡᱚᱱᱟ ᱠᱚ ᱜᱚᱡ ᱢᱟᱹᱲᱤ ᱧᱟᱢ ᱟᱠᱟᱱᱟ᱾ ᱡᱚᱠᱷᱚᱢ ᱟᱠᱟᱱᱟ ᱠᱚ 3408, 139 ᱡᱚᱱᱟ ᱵᱟᱝ ᱠᱚ ᱧᱟᱢᱚᱜ ᱠᱟᱱᱟ᱾ IPL ᱨᱮ ᱛᱮᱦᱮᱧ ᱵᱟᱨᱭᱟ ᱢᱮᱪ ᱦᱮᱱᱟᱜ ᱟᱠᱟᱫᱟ᱾ ᱵᱤᱥᱟᱠᱷᱟᱯᱚᱛᱛᱚᱱᱚᱢ ᱨᱮᱭᱟᱜ ACA-VDCA cricket stadium ᱨᱮ ᱯᱩᱭᱞᱩ ᱢᱮᱪ ᱨᱮ ᱫᱤᱞᱞᱤ ᱠᱮᱯᱤᱴᱟᱞᱥ ᱟᱨ ᱥᱟᱱᱨᱟᱭᱡᱟᱨᱥ ᱦᱟᱭᱫᱨᱟᱵᱟᱫᱽ ᱠᱤᱱ ᱧᱟᱯᱟᱢ ᱟᱠᱟᱱᱟ᱾ ᱫᱚᱥᱟᱨ ᱢᱮᱪ ᱨᱮ ᱜᱩᱣᱟᱦᱟᱴᱤ ᱨᱮᱭᱟᱜ ᱵᱚᱨᱥᱟᱯᱟᱲᱟ ᱥᱴᱮᱰᱤᱭᱟᱢ ᱨᱮ ᱨᱟᱡᱚᱥᱛᱷᱟᱱ ᱨᱚᱭᱟᱞᱥ ᱟᱨ ᱪᱮᱱᱱᱟᱭ ᱥᱩᱯᱟᱨ ᱠᱤᱝᱥ ᱠᱤᱱ ᱧᱟᱯᱟᱢᱟ ᱥᱤᱸᱜᱟᱹᱲ 7 ᱴᱟᱲᱟᱝ 30 ᱴᱤᱲᱤᱡ ᱥᱮᱫ ᱛᱮ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱵᱟᱦᱟ ᱥᱮᱨᱮᱧ᱾ ᱥᱮᱨᱮᱧ ᱮᱫᱟᱭ ᱫᱷᱚᱱᱩ ᱦᱟᱸᱥᱫᱟ᱾ ᱥᱤᱧ ᱵᱮᱨᱮᱫ ᱨᱮᱭᱟᱜ ᱥᱟᱰᱮ ᱫᱟᱫᱟᱭᱟ, ᱢᱟᱱ ᱵᱮᱨᱮᱫ ᱵᱟᱱᱟᱢ ᱥᱟᱰᱮ ᱵᱟᱫᱟᱭᱟ, ᱯᱟᱸᱡᱟᱭᱟ ᱥᱟᱰᱮ ᱡᱚᱢᱟᱠᱟᱭ᱾ ᱠᱚᱠᱚᱭ ᱠᱚᱲᱟᱭ ᱱᱚᱨᱚᱝ ᱞᱮᱫᱟᱭ, ᱥᱮᱨᱮᱧ ᱞᱮᱫᱟᱭ᱾ ᱜᱩᱯᱤ ᱠᱚᱲᱟᱭ ᱱᱟᱨᱟᱝ ᱞᱮᱫᱟ ᱥᱤᱧ ᱵᱮᱨᱮᱫ ᱨᱮᱭᱟᱜ, ᱜᱩᱯᱤ ᱠᱚᱲᱟᱭ ᱱᱟᱨᱟᱝ ᱞᱮᱫᱟ ᱥᱤᱧ ᱵᱮᱨᱮᱫ ᱨᱮᱭᱟᱜ, ᱵᱟᱱ ᱵᱮᱨᱮᱫ ᱵᱟᱱᱟᱢ ᱞᱮᱫᱟ ᱵᱟᱱᱟᱢ ᱨᱩᱥᱤᱠᱟ᱾ ᱜᱩᱯᱤ ᱠᱚᱲᱟᱭ ᱱᱟᱨᱟᱝ ᱞᱮᱫᱟ ᱥᱤᱧ ᱵᱮᱨᱮᱫ ᱨᱮᱭᱟᱜ, ᱜᱩᱯᱤ ᱠᱚᱲᱟᱭ ᱱᱟᱨᱟᱝ ᱞᱮᱫᱟ ᱥᱤᱧ ᱵᱮᱨᱮᱫ ᱨᱮᱭᱟᱜ, ᱵᱟᱱ ᱵᱮᱨᱮᱫ ᱱᱟᱱᱟᱢ ᱞᱮᱫᱟ ᱵᱟᱱᱟᱢ ᱨᱩᱥᱤᱠᱟ᱾ ᱵᱟᱦᱟ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱫᱷᱚᱱᱩ ᱦᱟᱸᱥᱫᱟ᱾ ᱱᱤᱛᱚᱜ ᱫᱚᱯᱮ ᱟᱸᱡᱚᱢᱟ ᱠᱟᱹᱦᱱᱤ ᱦᱚᱲ ᱫᱚᱵᱚᱱ ᱱᱚᱝᱠᱟᱱ ᱜᱮᱭᱟ, ᱞᱟᱹᱭᱫᱟᱭ ᱥᱳᱱᱟ ᱦᱮᱢᱵᱽᱨᱚᱢ᱾ ᱥᱟᱱᱛᱟ ᱦᱟᱲᱟᱢ ᱞᱟᱸᱜᱟ ᱜᱮᱭ ᱛᱟᱲᱟᱢ ᱞᱟᱦᱟᱜ ᱠᱟᱱᱟ᱾ ᱦᱚᱨᱚᱜ ᱨᱮ ᱛᱟᱭ ᱟᱫᱷᱩᱲᱤ ᱫᱷᱩᱛᱤ ᱫᱚᱛᱚ, ᱡᱟᱸᱜᱟ ᱨᱮ ᱛᱟᱲᱟᱢ ᱠᱷᱤᱭᱟᱹᱣ ᱪᱟᱹᱴᱠᱤ᱾ ᱟᱠᱚ ᱟᱛᱳ ᱵᱟᱨᱩᱰᱤ ᱠᱷᱚᱱ ᱵᱟᱥ ᱥᱚᱲᱚᱠ ᱦᱚᱨ ᱫᱚ ᱵᱟᱝ ᱥᱟᱺᱜᱤᱧᱟ, ᱮᱱᱮ ᱞᱟᱹᱭ ᱞᱮᱠᱷᱟᱱ 1 ᱠᱤᱞᱳᱢᱤᱴᱟᱨ ᱜᱟᱱ ᱜᱮ᱾ ᱥᱚᱲᱚᱠ ᱥᱮᱱᱚᱜ ᱦᱚᱨ ᱫᱚ ᱨᱩᱢᱲᱩ ᱫᱷᱤᱨᱤ ᱫᱟᱱᱟᱝ᱾ ᱱᱟᱥᱮᱱᱟᱜ ᱵᱮᱦᱩᱸᱥ ᱠᱟᱛᱮ ᱛᱟᱲᱟᱢ ᱞᱮᱠᱷᱟᱱ ᱵᱟᱪᱷᱟ ᱰᱟᱰᱨᱟᱣ ᱵᱷᱤᱸᱫᱟᱹᱲ ᱜᱚᱫᱚᱜ ᱟᱢ᱾ ᱤᱨᱟᱹᱞ ᱢᱚᱠᱟ ᱨᱮᱭᱟᱜ ᱚᱥᱟᱨ ᱦᱚᱨ᱾ ᱦᱚᱨ ᱟᱲᱮᱛᱮ ᱵᱤᱡᱽᱞᱤ ᱠᱷᱩᱱᱴᱤ ᱵᱤᱫ ᱢᱮᱱᱟᱜᱼᱟ᱾ ᱛᱟᱨ ᱦᱚᱸ ᱪᱮᱛᱟᱱ ᱛᱮ ᱛᱤᱡ ᱢᱮᱱᱟᱜᱼᱟ, ᱢᱮᱱᱠᱷᱟᱱ ᱚᱠᱟ ᱠᱷᱩᱱᱴᱤ ᱨᱮᱜᱮ ᱢᱟᱨᱥᱟᱞ ᱵᱟᱹᱛᱤ ᱫᱚ ᱵᱟᱹᱱᱩᱜᱼᱟ᱾ ᱦᱚᱨ ᱨᱮᱭᱟᱜ ᱟᱫᱷᱟ ᱟᱫᱷᱤ ᱵᱟᱱᱟᱨ ᱥᱟᱜᱮ ᱯᱩᱴᱩᱥ ᱟᱨ ᱢᱩᱨᱩᱫ ᱜᱟᱡᱟᱲ ᱚᱱᱦᱮᱲᱟ ᱨᱮ ᱢᱮᱱᱟᱜ ᱦᱟᱛᱟᱲᱟ᱾ ᱟᱛᱳ ᱨᱮᱱ ᱦᱚᱲ ᱠᱚᱣᱟᱜ ᱦᱚᱸ ᱱᱚᱣᱟ ᱠᱚ ᱵᱟᱠᱷᱨᱟ ᱛᱮ ᱢᱮᱫ ᱞᱩᱛᱩᱨ ᱜᱮ ᱵᱟᱝ᱾ ᱰᱤᱵᱟᱹ ᱢᱟᱨᱥᱟᱞ ᱟᱨ ᱨᱮᱥᱚᱱ ᱪᱟᱣᱞᱮ ᱜᱚᱢ ᱧᱟᱢ ᱠᱟᱛᱮ ᱜᱮ ᱵᱮᱡᱟᱭ ᱠᱩᱥᱤ᱾ ᱦᱚᱨ ᱫᱚ ᱢᱮᱱᱟᱜᱼᱟ ᱦᱚᱨᱚ ᱞᱮᱠᱟᱜᱮ᱾ ᱟᱛᱳ ᱨᱮ ᱱᱟᱦᱟᱜ ᱫᱚ ᱢᱮᱫ ᱢᱟᱨᱥᱟᱞᱟᱱ ᱜᱤᱫᱽᱨᱟᱹ ᱢᱮᱱᱟᱜ ᱠᱚᱜᱮᱭᱟ, ᱢᱮᱱᱠᱷᱟᱱ ᱦᱟᱴ, ᱯᱟᱛᱟ ᱯᱚᱨᱚᱵᱽ, ᱫᱷᱩᱞᱟᱹᱴ, ᱯᱷᱩᱴᱵᱚᱞ ᱮᱱᱮᱡ ᱦᱮᱯᱮᱨᱟᱣ ᱟᱨ ᱥᱮᱨᱢᱟᱠᱤᱭᱟᱹ ᱜᱟᱭᱟᱱ ᱦᱮᱯᱮᱨᱟᱣ ᱥᱟᱶᱛᱮ ᱪᱷᱟᱯᱚᱞ ᱮᱱᱮᱡ ᱥᱮᱨᱮᱧ ᱨᱮᱜᱮ ᱞᱟᱵᱟᱫᱷᱤᱭᱟᱹᱣ᱾ ᱥᱚᱢᱟᱡᱽ ᱨᱮᱭᱟᱜ ᱥᱟᱹᱨᱤᱱ ᱩᱛᱱᱟᱹᱣ ᱥᱚᱨᱠᱟᱨ ᱴᱷᱮᱱ ᱠᱷᱚᱱ ᱡᱳᱲᱳ ᱜᱚᱲᱚ ᱪᱤᱠᱟᱹ ᱞᱮᱠᱟᱨᱮ ᱧᱟᱢᱚᱜᱼᱟ, ᱚᱱᱟ ᱵᱷᱟᱸᱣᱚᱨ ᱜᱮ ᱵᱟᱝ ᱠᱚ ᱛᱚᱞᱟᱥ ᱧᱟᱢ ᱫᱟᱲᱮᱭᱟᱜ ᱠᱟᱱᱟ᱾ ᱪᱟᱹᱠᱨᱤᱭᱟᱱ ᱦᱚᱲ ᱫᱚ ᱵᱟᱡᱟᱨ ᱠᱚᱨᱮ ᱜᱮ ᱚᱲᱟᱜ ᱫᱩᱣᱟᱹᱨ ᱠᱟᱛᱮ ᱛᱟᱦᱮᱱ ᱠᱚ ᱠᱩᱥᱤᱭᱟᱜ ᱠᱟᱱᱟ᱾ ᱡᱟᱦᱟᱸ ᱛᱤᱥ ᱠᱚᱨᱮ ᱟᱛᱳ ᱫᱤᱥᱚᱢ ᱠᱚ ᱦᱮᱡ ᱞᱮᱱᱠᱷᱟᱱ ᱜᱟᱛᱮ ᱜᱟᱯᱟᱛᱮ ᱥᱟᱶ ᱦᱟᱭ ᱦᱮᱞᱳ ᱡᱚᱦᱟᱨ ᱥᱩᱢᱩᱝ ᱜᱮ᱾ ᱟᱯᱱᱟᱨᱟᱜ ᱡᱚᱢ ᱠᱟᱛᱮ ᱵᱤᱨ ᱠᱟᱰᱟ ᱞᱟᱜᱟ, ᱢᱚᱱ ᱥᱩᱵᱤᱫᱷᱟ ᱚᱠᱚᱭ ᱛᱤᱱᱟᱹᱜ ᱦᱚᱲᱟᱭ? ᱟᱫᱚ ᱚᱱᱮ ᱦᱚᱲ ᱫᱚ ᱱᱚᱝᱠᱟᱱ ᱜᱮᱭᱟᱵᱚᱱ᱾ ᱪᱟᱹᱠᱨᱤ ᱤᱭᱟᱹᱛᱮ ᱵᱟᱡᱟᱨ ᱨᱮ ᱚᱲᱟᱜ ᱫᱩᱣᱟᱹᱨ ᱠᱟᱛᱮᱭ ᱛᱟᱦᱮᱱ ᱨᱮᱦᱚᱸ ᱜᱟᱦᱱᱟ ᱫᱚ ᱡᱟᱣᱜᱮ ᱫᱤᱥᱚᱢ ᱛᱮᱭ ᱦᱮᱡ ᱜᱚᱫᱚᱜ ᱜᱮᱭᱟ᱾ ᱟᱨ ᱛᱟᱠ ᱵᱟᱛᱟᱨ ᱧᱟᱢ ᱞᱮᱠᱷᱟᱱ ᱜᱮ ᱮᱨᱟ ᱩᱨᱩ ᱠᱚᱦᱚᱸᱭ ᱟᱹᱜᱩ ᱠᱚᱣᱟ᱾ ᱱᱟᱦᱟᱜ ᱫᱚ ᱜᱤᱫᱽᱨᱟᱹ ᱥᱩᱨᱡᱩ ᱦᱚᱸ ᱵᱟᱡᱟᱨ ᱨᱮᱜᱮ ᱪᱟᱹᱠᱨᱤᱭ ᱧᱟᱢ ᱟᱠᱟᱫᱟ᱾ ᱟᱛᱳ ᱦᱚᱲ ᱠᱚᱣᱟᱜ ᱱᱟᱲᱟ ᱯᱤᱲᱟᱹ ᱫᱩᱠ ᱢᱩᱦᱤᱢ ᱨᱮ ᱜᱟᱦᱱᱟ ᱫᱚᱭ ᱧᱤᱨ ᱠᱷᱟᱫᱽᱞᱮ ᱨᱮᱦᱚᱸ ᱱᱟᱥᱮᱱ ᱦᱚᱲᱟᱜ ᱢᱚᱱᱮ ᱨᱮᱫᱚ ᱩᱱᱤ ᱱᱤᱭᱮᱛᱮ ᱠᱷᱤᱪᱟᱹᱜ ᱢᱮᱱᱟᱜᱼᱟ᱾ ᱩᱱᱠᱩ ᱫᱚ ᱵᱟᱝ ᱠᱚ ᱠᱷᱚᱡᱚᱜᱼᱟ ᱱᱮ ᱦᱚᱲᱟᱜ ᱦᱚᱠ ᱟᱹᱭᱫᱟᱹᱨ ᱪᱮᱛᱟᱣᱱᱟ ᱱᱤᱭᱮᱛᱮ ᱡᱟᱦᱟᱸᱭᱮ ᱩᱫᱽᱜᱟᱹᱣ ᱠᱚ᱾ ᱚᱲᱟᱜ ᱨᱮ ᱫᱟᱫᱟ ᱦᱤᱞᱤ ᱛᱟᱹᱠᱤᱱ ᱦᱚᱸ ᱢᱮᱛᱟᱭ ᱜᱮᱭᱟ ᱠᱤᱱ, "ᱮᱛᱮᱭᱟ ᱜᱟᱦᱱᱟ, ᱟᱢᱟᱜ ᱠᱟᱹᱢᱤ ᱟᱹᱨᱤᱵᱟᱸᱫᱤ ᱡᱚᱛᱚ ᱦᱚᱲ ᱫᱚ ᱵᱟᱝ ᱠᱚ ᱠᱩᱥᱤᱭᱟᱜ ᱠᱟᱱᱟ᱾ ᱟᱢ ᱱᱤᱭᱮᱛᱮ ᱩᱠᱩ ᱫᱟᱱᱟᱝ ᱚᱠᱛᱟ ᱫᱩᱥᱟᱹᱣᱮᱫ ᱜᱮᱭᱟ ᱠᱚ᱾ ᱟᱫᱚ ᱪᱮᱫᱟᱜ ᱫᱚ ᱮᱱᱛᱮ ᱟᱯᱱᱟᱨᱟᱜ ᱡᱚᱢ ᱠᱟᱛᱮ ᱵᱤᱨ ᱠᱟᱰᱟ ᱞᱟᱜᱟ ᱫᱚ?" ᱜᱟᱦᱱᱟ ᱨᱚᱲ ᱨᱩᱣᱟᱹᱲᱟᱭ, "ᱫᱟᱫᱟ ᱦᱤᱞᱤ, ᱦᱟᱱᱮ ᱜᱚ ᱵᱟᱵᱟ ᱠᱤᱱ ᱫᱟᱱᱟᱝ ᱮᱱ ᱨᱮ ᱟᱹᱵᱤᱱ ᱜᱮ ᱱᱚᱝᱠᱟᱱ ᱢᱚᱱ ᱢᱟᱱᱚᱥᱤᱠᱟᱛᱮ ᱥᱤᱠᱷᱟᱹᱣ ᱯᱟᱲᱦᱟᱣ ᱟᱠᱟᱫᱤᱧᱟ ᱵᱤᱱ᱾ ᱡᱟᱣᱜᱮ ᱢᱮᱱ ᱛᱟᱦᱮᱸᱫ ᱵᱤᱱ, ᱦᱚᱲᱟᱜ ᱫᱩᱠ ᱦᱟᱨᱠᱮᱛ ᱨᱮᱫᱚ ᱦᱚᱲ ᱜᱮ ᱵᱟᱢ ᱧᱤᱨ ᱥᱩᱨ ᱞᱮᱱᱠᱷᱟᱱ ᱢᱟᱹᱱᱢᱤ ᱡᱟᱱᱟᱢ ᱜᱮ ᱢᱤᱪᱷᱟᱹ᱾ ᱟᱨ ᱫᱟᱫᱟ ᱦᱤᱞᱤ, ᱱᱚᱣᱟ ᱫᱚ ᱦᱚᱲ ᱦᱚᱯᱚᱱᱟᱜ ᱫᱷᱟᱹᱛ ᱠᱟᱱᱟ᱾ ᱦᱚᱲ ᱫᱚ ᱦᱚᱲ ᱠᱚᱣᱟᱜ ᱥᱩᱠ ᱥᱟᱶᱟᱨ ᱧᱮᱞᱛᱮ ᱥᱤᱠᱤᱲ ᱠᱚ ᱟᱹᱭᱠᱟᱹᱣᱟ᱾ ᱟᱫᱚ ᱦᱚᱲ ᱫᱚ ᱱᱚᱝᱠᱟᱱ ᱜᱮᱭᱟᱵᱚᱱ᱾" ᱩᱱ ᱫᱚ ᱜᱤᱫᱽᱨᱟᱹ ᱵᱟᱹᱥᱭᱟᱹᱢ ᱠᱷᱚᱱ ᱫᱚ ᱱᱟᱥᱮᱱᱟᱜ ᱯᱟᱨᱚᱢ ᱜᱚᱫ ᱟᱠᱟᱱᱟ᱾ ᱵᱮᱨ ᱨᱮᱭᱟᱜ ᱨᱟᱹᱛ ᱛᱟᱨᱟᱥ ᱡᱟᱹᱥᱛᱤ ᱤᱫᱤᱜ ᱠᱟᱱᱟ᱾ ᱜᱟᱦᱱᱟ ᱦᱚᱸ ᱵᱟᱥ ᱥᱚᱲᱚᱠ ᱰᱟᱦᱟᱨ ᱥᱮᱫ ᱜᱮᱭ ᱢᱚᱦᱰᱟ ᱟᱠᱟᱱᱟ᱾ ᱥᱚᱸᱜᱮ ᱨᱮ ᱜᱚᱜᱚᱜ ᱛᱷᱟᱹᱭᱞᱟᱹᱜ, ᱛᱷᱟᱹᱭᱞᱟᱹᱜ ᱨᱮ ᱠᱚᱞᱚᱢ ᱠᱟᱜᱚᱡᱽ, ᱢᱤᱫ ᱵᱳᱛᱚᱞ ᱧᱩ ᱫᱟᱜ, ᱵᱚᱦᱚᱜ ᱨᱮ ᱴᱩᱯᱨᱤ ᱟᱨ ᱦᱚᱨᱚᱜ ᱨᱮ ᱦᱮᱸᱫᱮ ᱪᱚᱥᱢᱟ᱾ ᱥᱚᱲᱚᱠ ᱢᱳᱲ ᱠᱷᱚᱱ ᱜᱮ ᱵᱟᱡᱟᱨ ᱥᱮᱱᱚᱜ ᱞᱟᱹᱜᱤᱫ ᱵᱟᱥ ᱟᱨ ᱵᱟᱝᱠᱷᱟᱱ ᱴᱳᱴᱳ ᱫᱚᱭ ᱧᱟᱢᱟ᱾ ᱛᱟᱲᱟᱢ ᱛᱤᱭᱳᱜ ᱠᱮᱫᱮᱭᱟᱭ ᱥᱟᱱᱛᱟ ᱦᱟᱲᱟᱢ᱾ ᱱᱤᱨᱚᱱ ᱫᱤᱱ ᱟᱨ ᱫᱟᱲᱟᱝ ᱨᱟᱠᱟᱵ ᱛᱮ ᱥᱟᱱᱛᱟ ᱦᱟᱲᱟᱢᱟᱜ ᱢᱮᱫ ᱢᱩᱠᱷᱟᱹᱱ ᱩᱫᱽᱜᱟᱹᱨ ᱟᱠᱟᱱ ᱛᱟᱭᱟ᱾ ᱵᱳᱛᱚᱞ ᱫᱟᱜ ᱪᱟᱞ ᱟᱫᱮ ᱛᱩᱞᱩᱡ ᱠᱩᱞᱤ ᱠᱮᱫᱮᱭᱟᱭ, "ᱦᱩᱰᱤᱧ ᱵᱟ, ᱚᱠᱟᱛᱮᱢ ᱥᱮᱱᱚᱜᱼᱟ?" ᱥᱟᱱᱛᱟ ᱦᱟᱲᱟᱢᱮ ᱢᱮᱱ ᱠᱮᱫᱟ, "ᱤᱭᱟᱹ ᱵᱟᱹᱵᱩ, ᱵᱟᱡᱟᱨ ᱦᱟᱹᱵᱤᱡ ᱥᱮᱱᱚᱜ ᱟᱹᱧ, ᱚᱸᱰᱮ ᱜᱮ ᱦᱟᱸᱜ ᱦᱚᱲ ᱰᱟᱠᱛᱟᱨ ᱴᱷᱮᱱᱤᱧ ᱧᱮᱞ ᱦᱚᱪᱚᱜᱼᱟ᱾" ᱜᱟᱦᱱᱟ, "ᱟᱫᱚ ᱦᱩᱰᱤᱧ ᱵᱟ, ᱛᱤᱥ ᱠᱷᱚᱱᱮᱢ ᱪᱤᱠᱟᱹᱜ ᱠᱟᱱᱟ?" ᱥᱟᱱᱛᱟ, "ᱤᱭᱟᱹ ᱵᱟᱹᱵᱩ, ᱨᱩᱣᱟᱹ ᱞᱟᱸᱜᱟᱜ ᱠᱟᱹᱱᱟᱹᱧ᱾ ᱟᱫᱚ ᱟᱢ ᱫᱚ ᱵᱟᱹᱵᱩ ᱛᱤᱥ ᱵᱟᱡᱟᱨ ᱠᱷᱚᱱᱮᱢ ᱦᱮᱡ ᱟᱠᱟᱱᱟ?" ᱜᱟᱦᱱᱟ, "ᱮᱱᱮ ᱦᱚᱞᱟ ᱢᱟᱦᱫᱮᱨ ᱜᱮ᱾ ᱟᱫᱚ ᱦᱩᱰᱤᱧ ᱵᱟ, ᱛᱤᱥ ᱠᱷᱚᱱ ᱱᱚᱝᱠᱟ ᱨᱩᱣᱟᱹ ᱨᱟᱵᱟᱝ ᱫᱚ?" ᱥᱟᱱᱛᱟ, "ᱦᱳᱭ, ᱮᱱ ᱜᱮᱭᱟ ᱵᱟᱹᱵᱩ, ᱰᱷᱮᱨ ᱫᱤᱱ ᱜᱮ᱾ ᱦᱟᱱᱟ ᱰᱩᱢᱩᱨᱤ ᱟᱛᱳ ᱨᱮᱱ ᱢᱟᱜᱽᱨᱩ ᱚᱡᱷᱟ ᱴᱷᱮᱱ ᱠᱷᱚᱱ ᱨᱟᱱᱤᱧ ᱡᱚᱢᱮᱫ ᱛᱟᱦᱮᱸᱫ᱾" ᱜᱟᱦᱱᱟ, "ᱤᱧ ᱫᱚ ᱵᱟᱹᱧ ᱟᱸᱡᱚᱢ ᱛᱮᱵᱟᱜ ᱟᱠᱟᱫᱟ ᱡᱮ ᱟᱢ ᱫᱚ ᱨᱩᱣᱟᱹ ᱨᱟᱵᱟᱝ ᱨᱮᱢ ᱯᱟᱲᱟᱣ ᱟᱠᱟᱱᱟ᱾" ᱥᱟᱱᱛᱟ, ᱤᱭᱟᱹ ᱵᱟᱹᱵᱩ, ᱚᱲᱟᱜ ᱨᱮᱱ ᱦᱚᱲ ᱜᱮ ᱞᱟᱹᱭ ᱵᱟᱲᱟ ᱫᱚᱠᱚ ᱢᱟᱱᱟ ᱟᱠᱟᱫᱤᱧᱟ, ᱵᱩᱡᱮᱫ ᱜᱮᱭᱟᱢ ᱛᱚ? ᱦᱚᱲ ᱠᱚ ᱴᱷᱮᱱ ᱞᱟᱹᱭ ᱵᱟᱲᱟ ᱞᱮᱠᱷᱟᱱ ᱟᱡᱟᱨ ᱵᱤᱡᱟᱹᱨ ᱫᱚ ᱵᱤᱥᱤᱜᱼᱟ᱾ ᱜᱟᱦᱱᱟᱭ ᱞᱟᱹᱭᱟ, ᱦᱮᱸᱫᱟ ᱦᱩᱰᱤᱧ ᱵᱟ, ᱱᱟᱦᱟᱜ ᱡᱩᱜᱽ ᱨᱮᱦᱚᱸ ᱱᱚᱝᱠᱟᱱᱟᱜ ᱯᱟᱹᱛᱭᱟᱹᱣ ᱦᱚᱵᱚᱨ ᱠᱟᱛᱮ ᱢᱮᱱᱟᱜ ᱯᱮᱭᱟ? ᱥᱟᱱᱛᱟ, ᱟᱫᱚ ᱪᱮᱫ ᱮᱢ ᱞᱟᱹᱭᱟ ᱵᱟᱹᱵᱩ, ᱦᱚᱲ ᱫᱚ ᱵᱚᱱ ᱱᱚᱝᱠᱟᱱ ᱜᱮᱭᱟ᱾ ᱰᱟᱠᱛᱟᱨ ᱧᱮᱞ ᱵᱟᱲᱟ ᱠᱟᱛᱮ ᱠᱩᱞᱤ ᱠᱮᱫᱮᱭᱟᱭ, ᱥᱟᱱᱛᱟ ᱵᱟᱹᱵᱩ, ᱦᱤᱡᱩᱜ ᱛᱮ ᱵᱤᱞᱚᱢ ᱧᱚᱜ ᱜᱚᱫ ᱟᱠᱟᱫᱟᱢ, ᱟᱫᱚ ᱛᱤᱱᱟᱹᱜ ᱫᱤᱱ ᱠᱷᱚᱱ ᱱᱚᱝᱠᱟ ᱫᱚ? ᱮᱴᱟᱜ ᱡᱟᱦᱟᱸᱭ ᱴᱷᱮᱱ ᱠᱷᱚᱱ ᱨᱟᱱᱮᱢ ᱡᱚᱢᱮᱫ ᱛᱟᱦᱮᱸᱫ? ᱥᱟᱱᱛᱟ ᱵᱟᱹᱵᱩ ᱛᱮᱞᱟ ᱨᱮᱭ ᱢᱮᱱ ᱠᱮᱫᱟ, ᱦᱳᱭ ᱰᱟᱠᱛᱟᱨ ᱵᱟᱹᱵᱩ, ᱵᱷᱩᱞ ᱵᱤᱞᱚᱢ ᱫᱚ ᱦᱩᱭ ᱟᱠᱟᱱ ᱜᱮᱭᱟ᱾ ᱮᱲᱮ ᱫᱚ ᱵᱟᱹᱧ ᱞᱟᱹᱭᱟ, ᱚᱡᱷᱟ ᱨᱟᱱᱤᱧ ᱡᱚᱢᱮᱫ ᱛᱟᱦᱮᱸᱫ᱾ ᱰᱟᱠᱛᱟᱨ ᱵᱟᱹᱵᱩ ᱢᱮᱱ ᱠᱮᱫᱟᱭ, ᱦᱮᱸ, ᱱᱮᱛᱟᱨ ᱦᱚᱸ ᱚᱡᱷᱟ ᱯᱟᱹᱛᱤ? ᱜᱟᱦᱱᱟᱭ ᱞᱟᱹᱭᱟ, ᱰᱟᱠᱛᱟᱨ ᱵᱟᱹᱵᱩ, ᱵᱟᱰᱟᱭ ᱜᱮᱭᱟᱢ ᱛᱚ, ᱱᱮᱛᱟᱨ ᱦᱚᱸ ᱦᱚᱲ ᱦᱚᱯᱚᱱ ᱫᱚ ᱚᱡᱷᱟ ᱥᱚᱠᱟ ᱨᱮ ᱯᱟᱹᱛᱭᱟᱹᱣ ᱢᱮᱱᱟᱜ ᱵᱚᱱ ᱜᱮᱭᱟ᱾ ᱮᱱᱛᱮ ᱦᱚᱲ ᱫᱚᱵᱚᱱ ᱱᱚᱝᱠᱟᱱ ᱜᱮᱭᱟ᱾ ᱰᱟᱠᱛᱟᱨ ᱵᱟᱹᱵᱩ ᱨᱟᱱ ᱚᱞ ᱛᱩᱞᱩᱡ ᱡᱚᱢ ᱨᱮᱭᱟᱜ ᱱᱤᱭᱚᱢ ᱟᱨ ᱵᱟᱛᱚᱞ ᱦᱚᱸᱭ ᱞᱟᱹᱭ ᱟᱫᱮᱭᱟ᱾ ᱰᱟᱠᱛᱟᱨ ᱥᱟᱦᱮᱵᱟᱜ ᱯᱷᱤᱡᱽ, ᱨᱟᱱ ᱨᱮᱭᱟᱜ ᱫᱟᱢ ᱡᱚᱛᱚ ᱜᱮ ᱜᱟᱦᱱᱟᱭ ᱮᱢ ᱠᱮᱫᱟ ᱟᱨ ᱥᱟᱱᱛᱟ ᱦᱟᱲᱟᱢᱮ ᱱᱮᱦᱚᱨ ᱟᱫᱮᱭᱟ ᱡᱟᱛᱮ ᱱᱚᱣᱟ ᱠᱚ ᱚᱠᱚᱭ ᱴᱷᱮᱱ ᱟᱞᱚᱭ ᱞᱟᱹᱭ ᱵᱟᱲᱟᱭ ᱢᱟ᱾ ᱪᱟ ᱯᱚᱠᱚᱲᱤ ᱡᱚᱢ ᱠᱟᱛᱮ ᱴᱳᱴᱳ ᱛᱚᱞᱟᱥ ᱦᱚᱨ ᱥᱮᱫ ᱠᱤᱱ ᱥᱮᱱ ᱮᱱᱟ᱾ ᱥᱟᱱᱛᱟ ᱵᱟᱹᱵᱩ ᱢᱮᱱ ᱠᱮᱫᱟᱭ, ᱟᱯᱱᱟᱨ ᱜᱤᱫᱽᱨᱟᱹ ᱦᱚᱸ ᱱᱩᱱᱟᱹᱜ ᱵᱟᱝ ᱠᱚ ᱪᱤᱠᱟᱹ ᱞᱟᱹᱜᱤᱫᱚᱜᱼᱟ᱾ ᱟᱫᱚ ᱵᱟᱹᱵᱩ ᱜᱟᱦᱱᱟ, ᱪᱮᱫ ᱵᱚᱨᱟᱛ ᱵᱟᱡᱟᱨ ᱢᱮᱱᱛᱮᱢ ᱦᱤᱡᱩᱜ ᱠᱟᱱ ᱛᱟᱦᱮᱸᱫ? ᱜᱟᱦᱱᱟᱭ ᱞᱟᱹᱭᱟ, ᱦᱮᱸ ᱦᱩᱰᱤᱧ ᱵᱟ, ᱱᱚᱛᱮ ᱨᱮᱜᱮ ᱢᱤᱫᱴᱟᱝ ᱜᱟᱛᱮ ᱠᱚᱲᱟᱭ ᱛᱟᱦᱮᱱᱟ, ᱪᱟᱹᱠᱨᱤᱭᱟᱭ᱾ ᱡᱟᱣ ᱫᱤᱱ ᱜᱮ ᱩᱱᱤ ᱫᱚ ᱯᱩᱛᱷᱤ ᱯᱚᱛᱨᱤᱠᱟᱧ ᱮᱢ ᱦᱚᱴᱚ ᱟᱭᱟ᱾ ᱫᱟᱢ ᱮᱢᱚᱜ ᱨᱮᱭᱟᱜ ᱫᱚ ᱵᱟᱝ ᱮ ᱢᱮᱱ ᱵᱟᱲᱟᱭᱟ, ᱢᱮᱱᱠᱷᱟᱱ ᱜᱟᱛᱮ ᱛᱚ ᱪᱮᱫ ᱤᱧ ᱢᱮᱛᱟᱭᱟ? ᱟᱡ ᱵᱩᱡᱽ ᱛᱮᱦᱚᱸ ᱵᱟᱝ ᱮ ᱮᱢᱚᱜᱼᱟ᱾ ᱥᱟᱱᱛᱟ ᱦᱟᱲᱟᱢ ᱞᱟᱸᱫᱟ ᱛᱩᱞᱩᱡ ᱢᱮᱱ ᱠᱮᱫᱟ, ᱵᱟᱹᱵᱩ, ᱟᱞᱮ ᱫᱚ ᱢᱟᱨᱮ ᱦᱚᱲ, ᱵᱟᱲᱟᱭᱟᱞᱮ, ᱦᱚᱲ ᱦᱚᱯᱚᱱ ᱫᱚ ᱛᱤ ᱟᱛᱟᱝ ᱠᱟᱛᱮ ᱦᱟᱛᱟᱣ ᱜᱮᱠᱚ ᱵᱟᱰᱟᱭᱟ, ᱢᱮᱱᱠᱷᱟᱱ ᱮᱢᱚᱜ ᱫᱚ ᱵᱟᱝ᱾ ᱮᱱᱛᱮ ᱦᱚᱲ ᱫᱚᱵᱚᱱ ᱱᱚᱝᱠᱟᱱ ᱜᱮᱭᱟ᱾ ᱵᱟᱨᱥᱤᱧ ᱛᱟᱭᱚᱢ ᱜᱟᱦᱱᱟ ᱫᱚ ᱥᱟᱱᱛᱟ ᱦᱟᱲᱟᱢ ᱧᱮᱧᱮᱞ ᱩᱱᱠᱩ ᱚᱲᱟᱜ ᱮ ᱥᱮᱱ ᱮᱱᱟ᱾ ᱩᱱᱨᱮ ᱦᱩᱰᱤᱧ ᱟᱭᱳᱣᱟᱜ ᱠᱟᱛᱷᱟ ᱠᱚᱛᱮ ᱯᱩᱥᱴᱟᱹᱣ ᱵᱟᱲᱟᱭᱮᱱᱟ ᱡᱮ ᱥᱟᱱᱛᱟ ᱵᱟᱹᱵᱩ ᱠᱷᱟᱹᱴᱤ ᱜᱮ ᱡᱚᱛᱚ ᱠᱟᱛᱷᱟ ᱜᱮ ᱦᱩᱰᱤᱧ ᱟᱭᱳᱭ ᱞᱟᱹᱭ ᱵᱷᱤᱲᱟᱹᱣ ᱟᱠᱟᱫᱮᱭᱟ᱾ ᱚᱱᱟ ᱞᱮᱠᱟᱛᱮ ᱞᱟᱹᱭ ᱨᱤᱦᱤᱴ ᱜᱟᱱᱚᱜᱼᱟ, ᱦᱚᱲ ᱫᱚ ᱥᱟᱹᱨᱤ ᱵᱮᱜᱚᱨ ᱮᱲᱮ ᱠᱟᱛᱷᱟ ᱜᱮ ᱵᱟᱝᱵᱚᱱ ᱢᱮᱱ ᱫᱟᱲᱮᱭᱟᱜᱼᱟ᱾ ᱮᱱᱛᱮ ᱦᱚᱲ ᱫᱚᱵᱚᱱ ᱱᱚᱝᱠᱟᱱ ᱜᱮᱭᱟ᱾ ᱟᱠᱚᱣᱟᱜ ᱜᱟᱞᱢᱟᱨᱟᱣ ᱠᱚᱨᱮ ᱦᱟᱲᱟᱢ ᱵᱩᱲᱦᱤ ᱜᱟᱦᱱᱟ ᱫᱚ ᱵᱮᱡᱟᱭ ᱠᱤᱱ ᱥᱟᱨᱦᱟᱣ ᱠᱮᱫᱮᱭᱟ᱾ ᱜᱟᱦᱱᱟ ᱨᱮᱱ ᱜᱤᱫᱽᱨᱟᱹ ᱥᱩᱨᱡᱩ ᱪᱟᱹᱠᱨᱤᱭ ᱧᱟᱢ ᱟᱠᱟᱫᱟ ᱵᱟᱲᱟᱭ ᱠᱟᱛᱮ ᱨᱟᱹᱥᱠᱟᱹᱭᱮᱱᱟ ᱠᱤᱱ᱾ ᱟᱹᱠᱤᱱ ᱨᱮᱱ ᱜᱚᱲᱚᱢ ᱠᱩᱲᱤ ᱴᱤᱠᱞᱤ ᱱᱤᱭᱮ ᱛᱮᱦᱚᱸ ᱱᱟᱯᱟᱭ ᱱᱟᱯᱟᱭ ᱠᱟᱛᱷᱟ ᱠᱤᱱ ᱟᱸᱡᱚᱢ ᱟᱫᱮᱭᱟ᱾ ᱠᱟᱛᱷᱟᱡ ᱢᱟᱫᱽᱫᱷᱚᱢᱤᱠ ᱯᱟᱥ ᱠᱟᱛᱮ ᱢᱮᱱᱟᱭᱟ᱾ ᱜᱟᱦᱱᱟᱭ ᱪᱟᱞᱟᱣᱮᱱ ᱠᱷᱟᱱ ᱛᱤᱨᱤ ᱯᱩᱨᱩᱥ ᱟᱹᱰᱤ ᱠᱤᱱ ᱜᱩᱱᱤ ᱵᱷᱟᱹᱵᱤᱭᱮᱱᱟ᱾ ᱜᱟᱞᱢᱟᱨᱟᱣ ᱠᱮᱫᱟ ᱠᱤᱱ, ᱟᱹᱠᱤᱱᱤᱡ ᱥᱟᱫᱮᱨ ᱜᱚᱲᱚᱢ ᱠᱩᱲᱤ ᱴᱤᱠᱞᱤ ᱫᱚ ᱜᱟᱦᱱᱟ ᱜᱷᱟᱨᱚᱸᱡᱽ ᱨᱮ ᱛᱷᱟᱹᱭ ᱠᱟᱭᱟ ᱠᱤᱱ᱾ ᱢᱤᱫ ᱟᱛᱳ ᱦᱩᱭ ᱞᱮᱱᱠᱷᱟᱱ ᱪᱮᱫ, ᱯᱟᱹᱨᱤᱥ ᱢᱟ ᱵᱟᱝ ᱢᱤᱫᱟ ᱟᱨ ᱢᱟᱭᱟᱢ ᱥᱟᱹᱜᱟᱹᱭ ᱦᱚᱸ ᱵᱟᱝ ᱠᱟᱱ᱾ ᱜᱟᱱ ᱦᱚᱪᱚ ᱞᱮᱠᱷᱟᱱ ᱜᱟᱱᱚᱜ ᱜᱮᱭᱟ᱾ ᱱᱚᱣᱟ ᱵᱟᱠᱷᱨᱟ ᱛᱮ ᱦᱟᱲᱟᱢ ᱵᱩᱲᱦᱤ ᱜᱩᱲ ᱜᱚᱛᱚᱢ ᱮᱱᱟ ᱠᱤᱱ᱾ ᱢᱮᱱᱠᱷᱟᱱ ᱚᱠᱚᱭ ᱦᱚᱛᱮ ᱛᱮ ᱱᱚᱣᱟ ᱠᱟᱛᱷᱟ ᱴᱩᱴᱤ ᱦᱩᱭᱩᱜᱼᱟ? ᱢᱩᱪᱟᱹᱫ ᱨᱮ ᱜᱟᱞᱢᱟᱨᱟᱣ ᱜᱚᱴᱟ ᱠᱮᱫᱟ ᱠᱤᱱ ᱡᱮ ᱟᱹᱠᱤᱱ ᱥᱟᱡᱮ ᱛᱮ ᱜᱟᱦᱱᱟ ᱴᱷᱮᱱ ᱠᱟᱛᱷᱟ ᱠᱤᱱ ᱨᱟᱠᱟᱵᱟ᱾ ᱢᱚᱬᱮ ᱛᱩᱨᱩᱭ ᱪᱟᱸᱫᱚ ᱛᱟᱭᱚᱢ ᱛᱟᱠ ᱵᱟᱛᱟᱨ ᱧᱟᱢ ᱠᱮᱫ ᱨᱮ ᱟᱠᱚ ᱚᱲᱟᱜ ᱦᱤᱡᱩᱜ ᱜᱟᱦᱱᱟ ᱠᱤᱱ ᱢᱮᱛᱟ ᱫᱮᱭᱟ᱾ ᱱᱤᱭᱟᱹ ᱫᱷᱟᱣ ᱫᱚ ᱞᱟᱹᱰᱩ ᱢᱤᱴᱷᱟᱹᱭ ᱟᱛᱮ ᱫᱟᱨᱟᱢ ᱠᱮᱫᱮᱭᱟ ᱠᱤᱱ᱾ ᱜᱟᱦᱱᱟ ᱢᱮᱱ ᱠᱮᱫᱟᱭ, "ᱪᱮᱫ ᱨᱟᱹᱥᱠᱟᱹ ᱛᱮ ᱞᱟᱹᱰᱩ ᱢᱤᱴᱷᱟᱹᱭ ᱫᱚ ᱦᱩᱰᱤᱧ ᱜᱚ? ᱴᱤᱠᱞᱤ ᱫᱚ ᱪᱮᱫ ᱡᱟᱦᱟᱱᱟᱜ ᱪᱟᱹᱠᱨᱤ ᱠᱟᱹᱢᱤ ᱧᱟᱢ ᱟᱠᱟᱫ ᱛᱮ ᱥᱮ ᱟᱨᱦᱚᱸ ᱡᱟᱦᱟᱱᱟᱜ ᱪᱮᱫ?" ᱦᱩᱰᱤᱧ ᱟᱭᱳ ᱛᱮᱞᱟ ᱠᱮᱫᱟᱭ, "ᱵᱟᱝ ᱵᱟᱹᱵᱩ ᱵᱟᱝ, ᱚᱱᱠᱟ ᱡᱟᱦᱟᱱᱟᱜ ᱫᱚ ᱵᱟᱝ᱾ ᱦᱟᱱᱟ ᱫᱷᱟᱣ ᱟᱢ ᱦᱩᱰᱤᱧ ᱵᱟ ᱛᱤᱠᱤᱪᱷᱟ ᱵᱟᱵᱚᱫ ᱟᱹᱰᱤᱢ ᱜᱚᱲᱚᱣᱟᱫ ᱞᱮᱭᱟ, ᱟᱹᱰᱤ ᱞᱮ ᱩᱥᱟᱹᱥ ᱮᱱᱟ᱾ ᱟᱫᱚ ᱵᱟᱹᱵᱩ, ᱟᱢ ᱦᱩᱰᱤᱧ ᱵᱟ ᱛᱟᱹᱞᱤᱧ ᱢᱮᱱᱮᱫ ᱛᱟᱦᱮᱸ ᱠᱟᱱᱟ, ᱟᱵᱚ ᱫᱚ ᱯᱮᱲᱟ ᱩᱛᱟᱹᱨᱚᱜᱼᱟ ᱵᱚᱱ᱾" "ᱵᱟᱹᱧ ᱵᱩᱡᱽ ᱛᱤᱭᱳᱜ ᱫᱟᱲᱮᱭᱟᱫᱟ ᱦᱩᱰᱤᱧ ᱟᱭᱳ᱾" ᱥᱟᱱᱛᱟ ᱦᱟᱲᱟᱢ ᱢᱮᱱ ᱜᱚᱫ ᱠᱮᱫᱟᱭ, "ᱤᱭᱟᱹ ᱵᱟᱹᱵᱩ, ᱤᱧ ᱜᱤᱧ ᱞᱟᱹᱭ ᱯᱚᱥᱟᱜ ᱮᱫᱟ, ᱟᱸᱡᱚᱢ ᱢᱮ᱾ ᱴᱤᱠᱞᱤ ᱜᱚᱲᱚᱢ ᱠᱩᱲᱤ ᱛᱟᱹᱞᱤᱧ ᱫᱚ ᱠᱤᱢᱤᱱ ᱢᱮ ᱞᱮᱠᱷᱟᱱ ᱵᱟᱝ ᱡᱩᱛ ᱠᱚᱜᱼᱟ?" ᱱᱚᱣᱟ ᱠᱟᱛᱷᱟ ᱟᱸᱡᱚᱢ ᱠᱟᱛᱮ ᱜᱟᱦᱱᱟ ᱫᱷᱟᱠ ᱜᱚᱫ ᱮᱱᱟᱭ᱾ ᱵᱷᱟᱹᱵᱤᱛ ᱮᱱᱟᱭ, ᱢᱤᱫ ᱟᱛᱳ ᱦᱚᱲᱢᱟ ᱢᱤᱫ ᱜᱷᱟᱨᱚᱸᱡᱽ ᱨᱮᱱ ᱞᱮᱠᱟᱜᱮ, ᱚᱱᱮ ᱢᱤᱫ ᱡᱟᱦᱮᱨ ᱡᱟᱱᱛᱷᱟᱲ ᱨᱮᱠᱚ ᱵᱚᱸᱜᱟᱜᱼᱟ, ᱢᱤᱫ ᱤᱥᱤᱱ ᱵᱚᱸᱜᱟ ᱥᱳᱲᱮ ᱦᱟᱹᱴᱤᱧ ᱡᱚᱢᱟᱠᱚ, ᱢᱤᱫ ᱦᱚᱲᱟᱜ ᱢᱟᱦᱟ ᱢᱩᱦᱤᱢ ᱨᱮ ᱟᱛᱳ ᱦᱚᱲ ᱜᱮᱠᱚ ᱧᱤᱨ ᱥᱩᱨᱩᱜᱼᱟ, ᱥᱮᱛᱟᱜ ᱥᱤᱸᱜᱟᱹᱲ ᱡᱤᱣᱤ ᱨᱮᱭᱟᱜ ᱫᱩᱠ ᱥᱩᱠ ᱠᱚ ᱠᱩᱯᱩᱞᱤ ᱨᱚᱯᱚᱲᱟ, ᱢᱤᱫ ᱡᱤᱣᱤ ᱛᱩᱞᱩᱡ ᱟᱨ ᱫᱚᱥᱟᱨ ᱢᱤᱫ ᱡᱤᱣᱤ ᱛᱚᱯᱚᱞ ᱢᱤᱫ ᱟᱠᱟᱱᱟ᱾ ᱱᱚᱣᱟ ᱢᱟ ᱵᱚᱭᱦᱟ ᱥᱟᱹᱜᱟᱹᱭ ᱥᱚᱢᱯᱚᱠ ᱜᱮ᱾ ᱱᱚᱝᱠᱟ ᱟᱛᱳ ᱨᱮᱱ ᱦᱚᱲ ᱠᱚ ᱛᱟᱞᱟᱨᱮ ᱵᱟᱯᱞᱟ ᱵᱮᱭᱟᱫᱟᱨᱤ, ᱟᱭᱟᱜ ᱡᱟᱱᱟᱢ ᱟᱛᱳ ᱨᱮ ᱟᱨ ᱟᱭᱤᱡ ᱦᱚᱯᱚᱱᱟᱜ ᱟᱛᱳ ᱨᱮ ᱱᱟᱹᱭᱦᱟᱨ ᱵᱟᱞᱟᱥᱟᱠᱟ? ᱵᱟᱝ, ᱵᱟᱝ, ᱵᱟᱝ ᱦᱩᱭ ᱫᱟᱲᱮᱭᱟᱜᱼᱟ᱾ ᱱᱚᱝᱠᱟ ᱫᱚ ᱛᱤᱥ ᱦᱚᱸ ᱵᱟᱝ ᱮ ᱠᱩᱠᱢᱩ ᱢᱟᱲᱟᱝ ᱟᱠᱟᱫᱟ᱾ ᱥᱟᱱᱛᱟ ᱦᱟᱲᱟᱢ ᱢᱟᱹᱦᱤᱨ ᱟᱲᱟᱝ ᱛᱮᱭ ᱢᱮᱱ ᱠᱮᱫᱟ, "ᱵᱟᱹᱵᱩ ᱜᱟᱦᱱᱟ, ᱩᱱᱟᱹᱜ ᱪᱤᱱᱛᱟᱹ ᱨᱮᱭᱟᱜ ᱫᱚ ᱵᱟᱹᱱᱩᱜᱼᱟ, ᱟᱢᱮᱢ ᱨᱮᱵᱮᱱ ᱞᱮᱱᱠᱷᱟᱱ ᱜᱮ᱾" ᱜᱟᱦᱱᱟ ᱦᱟᱲᱟᱢ ᱦᱟᱢᱟᱞ ᱟᱲᱟᱝ ᱛᱮ ᱨᱚᱨᱚᱲᱮ ᱮᱦᱚᱵ ᱮᱱᱟ, "ᱦᱩᱰᱤᱧ ᱵᱟ, ᱦᱩᱰᱤᱧ ᱟᱭᱳ, ᱡᱟᱱᱟᱢ ᱛᱚᱨᱟ ᱠᱷᱚᱱ ᱟᱹᱵᱤᱱ ᱫᱚ ᱟᱯᱱᱟᱨ ᱜᱚ ᱵᱟᱵᱟ ᱞᱮᱠᱟᱧ ᱢᱚᱱᱮ ᱟᱠᱟᱫ ᱵᱤᱱᱟ, ᱢᱟᱱᱚᱛ ᱟᱠᱟᱫ ᱵᱤᱱᱟᱹᱧ᱾ ᱟᱹᱵᱤᱱᱟᱜ ᱡᱟᱦᱟᱱᱟᱜ ᱟᱹᱪᱩ ᱠᱟᱛᱷᱟ ᱵᱟᱹᱧ ᱛᱟᱞᱚᱢ ᱢᱟᱞᱚᱴ ᱟᱠᱟᱫᱟ, ᱢᱮᱱᱠᱷᱟᱱ ᱡᱚᱦᱟᱨ ᱟᱹᱵᱤᱱ ᱠᱟᱱᱟ, ᱤᱠᱟᱹ ᱠᱟᱹᱧ ᱵᱤᱱ, ᱚᱠᱟ ᱵᱤᱱ ᱢᱮᱱᱮᱫ ᱚᱱᱟ ᱫᱚ ᱵᱟᱹᱧ ᱥᱟᱭ ᱫᱟᱲᱮᱭᱟᱜ ᱠᱟᱱᱟ᱾" ᱱᱚᱣᱟ ᱚᱲᱟᱜ ᱜᱷᱟᱨᱚᱸᱡᱽ ᱨᱮ ᱜᱟᱦᱱᱟ ᱡᱟᱣᱜᱮ ᱫᱤᱞ ᱟᱛᱮᱭ ᱩᱰᱩᱠ ᱵᱚᱞᱚᱱᱟ, ᱢᱮᱱᱠᱷᱟᱱ ᱛᱮᱦᱮᱧ ᱫᱚ ᱩᱰᱩᱠᱚᱜ ᱦᱚᱨ ᱵᱟᱝ ᱮ ᱧᱟᱢ ᱮᱫᱟ᱾ ᱡᱟᱸᱜᱟ ᱠᱤᱱ ᱦᱚᱸ ᱜᱚᱫᱟ ᱟᱠᱟᱱ ᱛᱟᱭᱟ, ᱥᱟᱦᱮᱫ ᱦᱚᱸ ᱛᱷᱤᱨ ᱟᱠᱟᱱ ᱞᱮᱠᱟ᱾ ᱟᱭᱢᱟ ᱪᱟᱸᱫᱚ ᱯᱟᱨᱚᱢᱮᱱᱟ᱾ ᱜᱟᱦᱱᱟᱣᱟᱜ ᱢᱳᱵᱟᱭᱤᱞ ᱥᱟᱰᱮᱭᱮᱱᱟ᱾ ᱢᱳᱵᱟᱭᱤᱞ ᱥᱟᱵ ᱠᱟᱛᱮᱭ ᱧᱮᱞ ᱠᱮᱫᱟ ᱫᱟᱫᱟᱣᱟᱜ ᱯᱷᱳᱱ ᱱᱟᱢᱵᱟᱨ᱾ ᱢᱳᱵᱟᱭᱤᱞ ᱛᱮᱜᱮ ᱫᱟᱫᱟ ᱦᱤᱞᱤ ᱡᱚᱦᱟᱨ ᱢᱟᱹᱱᱮ ᱪᱟᱞᱟᱫ ᱠᱤᱱᱟ᱾ ᱩᱱᱠᱤᱱᱟᱜ ᱟᱲᱟᱝ ᱟᱸᱡᱚᱢᱮᱱᱟ, "ᱦᱳᱭ ᱵᱟᱹᱵᱩ, ᱥᱟᱱᱟᱢ ᱠᱚᱜᱮ ᱫᱩᱞᱟᱹᱲ ᱛᱷᱩᱢ ᱵᱟᱲᱟᱭ ᱯᱮ᱾" ᱢᱳᱵᱟᱭᱤᱞ ᱨᱮᱭᱟᱜ ᱦᱟᱱᱟᱥᱟ ᱠᱷᱚᱱ ᱟᱨᱦᱚᱸ ᱟᱲᱟᱝ ᱮᱱᱟ, "ᱵᱟᱹᱵᱩ, ᱪᱮᱫ ᱦᱚᱸ ᱟᱞᱚᱢ ᱢᱚᱱᱮᱭᱟ, ᱢᱤᱫᱴᱟᱝ ᱠᱟᱛᱷᱟ ᱞᱤᱧ ᱠᱩᱞᱤ ᱡᱚᱝ ᱠᱟᱱᱟ, ᱛᱮᱞᱟ ᱵᱟᱝ ᱧᱟᱢ ᱦᱟᱹᱵᱤᱡ ᱢᱚᱱᱮ ᱫᱚ ᱵᱟᱝ ᱨᱟᱣᱟᱞᱚᱜ ᱠᱟᱱᱟ᱾" ᱜᱟᱦᱱᱟᱭ ᱢᱮᱱᱟ, "ᱫᱟᱫᱟ ᱦᱤᱞᱤ, ᱦᱳᱭ ᱢᱟ, ᱪᱮᱫ ᱵᱤᱱ ᱞᱟᱹᱭ ᱞᱟᱹᱜᱤᱫᱚᱜ ᱠᱟᱱᱟ? ᱞᱟᱹᱭ ᱵᱤᱱ, ᱪᱮᱫ ᱵᱟᱲᱟᱭ ᱥᱟᱱᱟᱭᱮᱫ ᱵᱤᱱᱟ?" ᱢᱳᱵᱟᱭᱤᱞ ᱨᱮᱭᱟᱜ ᱦᱟᱱᱟᱥᱟ ᱠᱷᱚᱱ ᱟᱸᱡᱚᱢᱮᱱᱟ, "ᱤᱭᱟᱹ ᱵᱚᱠᱚᱧ, ᱫᱤᱥᱚᱢ ᱠᱷᱚᱱᱮᱢ ᱪᱟᱞᱟᱣᱮᱱ ᱛᱟᱭᱚᱢ ᱠᱟᱛᱷᱟ ᱯᱩᱨᱜᱟᱹᱞ ᱟᱠᱟᱱᱟ, ᱠᱟᱛᱷᱟᱡ ᱟᱢ ᱫᱚ ᱥᱟᱱᱛᱟ ᱦᱩᱰᱤᱧ ᱵᱟ ᱟᱨ ᱦᱩᱰᱤᱧ ᱟᱭᱳ ᱴᱷᱮᱱ ᱴᱤᱠᱞᱤ ᱠᱤᱢᱤᱱᱤ ᱨᱮᱭᱟᱜ ᱠᱟᱛᱷᱟᱢ ᱯᱨᱚᱥᱛᱟᱵ ᱦᱚᱴᱚ ᱟᱠᱟᱫᱟ?" ᱜᱟᱦᱱᱟ ᱢᱟᱹᱦᱤᱨ ᱟᱲᱟᱝ ᱛᱮ ᱨᱚᱲ ᱮᱦᱚᱵ ᱠᱮᱫᱟᱭ, "ᱫᱟᱫᱟ ᱦᱤᱞᱤ, ᱯᱟᱹᱛᱭᱟᱹᱜ ᱵᱤᱱ, ᱱᱚᱣᱟ ᱠᱟᱛᱷᱟ ᱫᱚ ᱮᱠᱟᱞ ᱮᱲᱮᱭᱟᱜ ᱠᱟᱱᱟ᱾ ᱟᱵᱚᱣᱟᱜ ᱥᱩᱞᱩᱠ ᱜᱷᱟᱨᱚᱸᱡᱽ ᱨᱮ ᱥᱮᱸᱜᱮᱞ ᱫᱷᱚᱨᱟᱣ ᱨᱮᱭᱟᱜ ᱢᱚᱛᱞᱚᱵ ᱠᱟᱱᱟ᱾ ᱱᱚᱣᱟ ᱫᱚ ᱮᱠᱟᱞ ᱮᱲᱮ ᱠᱟᱛᱷᱟ ᱠᱟᱱᱟ, ᱵᱮᱥᱟᱹᱨᱤᱭᱟᱜ ᱠᱟᱱᱟ᱾ ᱥᱟᱹᱨᱤ ᱠᱟᱛᱷᱟᱧ ᱞᱟᱹᱭ ᱟᱹᱵᱤᱱ ᱠᱟᱱᱟ, ᱥᱟᱱᱛᱟ ᱦᱩᱰᱤᱧ ᱵᱟ ᱛᱟᱹᱠᱤᱱ ᱢᱤᱫ ᱫᱤᱱ ᱟᱠᱚ ᱚᱲᱟᱜ ᱥᱮᱱᱚᱜ ᱠᱤᱱ ᱫᱮᱞᱟᱣᱫᱤᱧ ᱛᱟᱦᱮᱸᱫ᱾ ᱚᱱᱟ ᱦᱤᱞᱳᱜ ᱞᱟᱹᱰᱩ ᱢᱤᱴᱷᱟᱹᱭ ᱟᱛᱮ ᱫᱟᱨᱟᱢ ᱞᱤᱫᱤᱧᱟ ᱠᱤᱱ ᱟᱨ ᱴᱤᱠᱞᱤ ᱠᱤᱢᱤᱱᱤ ᱨᱮᱭᱟᱜ ᱟᱹᱠᱤᱱ ᱜᱮ ᱯᱨᱚᱥᱛᱟᱵ ᱞᱮᱫᱟ ᱠᱤᱱ᱾ ᱵᱟᱹᱧ ᱨᱮᱵᱮᱱ ᱞᱮᱱᱨᱮ ᱩᱞᱴᱟᱹ ᱤᱧ ᱫᱩᱥᱟᱹᱣ ᱢᱟᱜᱟᱞ ᱠᱟᱛᱮ ᱟᱛᱳ ᱨᱮ ᱱᱚᱝᱠᱟ ᱠᱟᱛᱷᱟ ᱠᱤᱱ ᱰᱟᱢ ᱰᱟᱦᱮ ᱠᱮᱫᱟ᱾ ᱟᱫᱚ ᱵᱟᱲᱟᱭ ᱠᱟᱛᱷᱟ ᱜᱮ, ᱦᱚᱲᱟᱜ ᱢᱚᱱ ᱥᱟᱱᱟ ᱞᱮᱠᱟᱛᱮ ᱵᱟᱢ ᱪᱟᱞᱟᱣ ᱞᱮᱱᱠᱷᱟᱱ ᱱᱚᱝᱠᱟ ᱵᱚᱫᱱᱟᱢ ᱫᱩᱥᱟᱹᱣ ᱨᱮᱭᱟᱜ ᱫᱚᱠᱚ ᱯᱷᱮᱨᱟᱢ ᱜᱮᱭᱟ᱾ ᱟᱫᱚ ᱚᱱᱮ ᱦᱚᱲ ᱫᱚᱵᱚᱱ ᱱᱚᱝᱠᱟᱱ ᱜᱮᱭᱟ᱾" ᱫᱟᱫᱟᱣᱟᱜ ᱟᱲᱟᱝ ᱟᱨᱦᱚᱸ ᱟᱸᱡᱚᱢᱮᱱᱟ, "ᱵᱚᱠᱚᱧ, ᱟᱨ ᱢᱤᱫᱴᱟᱝ ᱠᱷᱚᱵᱚᱨ, ᱥᱟᱱᱛᱟ ᱦᱟᱲᱟᱢ ᱟᱨᱦᱚᱸᱭ ᱠᱟᱹᱦᱤᱞ ᱟᱠᱟᱱᱟ, ᱚᱠᱚ ᱵᱟᱲᱟᱭ ᱛᱤᱱᱟᱹᱜ ᱫᱤᱱ?" ᱜᱟᱦᱱᱟᱭ ᱞᱟᱹᱭᱟ, "ᱫᱟᱫᱟ, ᱟᱫᱚ ᱪᱤᱠᱟᱹᱛᱮ ᱱᱩᱱᱟᱹᱜ ᱦᱟᱹᱵᱤᱡ?" ᱫᱟᱫᱟ, "ᱟᱨ ᱟᱞᱚᱢ ᱞᱟᱹᱭᱟ, ᱰᱟᱠᱛᱚᱨ ᱞᱟᱹᱭᱟ ᱵᱟᱫᱷᱚᱠ ᱡᱚᱢ ᱧᱩ ᱛᱮᱜᱮ ᱠᱟᱛᱷᱟᱡ ᱱᱩᱱᱟᱹᱜ ᱦᱟᱹᱵᱤᱡ᱾ ᱵᱟᱞᱟᱥᱟᱠᱟ ᱯᱮᱲᱟ ᱠᱚ ᱦᱮᱡ ᱞᱮᱱᱟ, ᱩᱱ ᱨᱮᱜᱮ ᱠᱟᱛᱷᱟᱡ ᱯᱮᱲᱟ ᱠᱚ ᱥᱟᱶᱛᱮ ᱵᱟᱨ ᱠᱩᱴᱤ ᱥᱩᱠᱨᱤ ᱡᱮᱞ ᱟᱨ ᱢᱤᱫ ᱜᱤᱞᱟᱹᱥ ᱯᱟᱹᱣᱨᱟᱹᱭ ᱧᱩ ᱞᱮᱫᱟ᱾" ᱜᱟᱦᱱᱟ ᱢᱮᱱᱟᱭ, "ᱦᱮᱸ, ᱰᱟᱠᱛᱟᱨᱟᱜ ᱢᱟᱱᱟ ᱵᱟᱫᱷᱚᱠ ᱛᱟᱦᱮᱸ ᱠᱟᱱ ᱜᱮᱭᱟ, ᱢᱮᱱᱠᱷᱟᱱ ᱵᱟᱭ ᱟᱸᱡᱚᱢ ᱞᱮᱫᱟ᱾ ᱟᱫᱚ ᱦᱚᱲ ᱫᱚᱵᱚᱱ ᱱᱚᱝᱠᱟᱱ ᱜᱮᱭᱟ᱾" ᱟᱸᱡᱚᱢ ᱠᱮᱫᱟ ᱯᱮ ᱠᱟᱹᱦᱱᱤ ᱦᱚᱲ ᱫᱚᱵᱚᱱ ᱱᱚᱝᱠᱟᱱ ᱜᱮᱭᱟ, ᱞᱟᱹᱭ ᱠᱮᱫᱟᱭ ᱥᱳᱱᱟ ᱦᱮᱢᱵᱨᱚᱢ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱥᱮᱨᱮᱧ, ᱠᱚᱢᱚᱞ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱥᱟᱱᱛᱟᱲᱤ ᱱᱟᱴᱚᱠ ᱨᱮᱭᱟᱜ ᱱᱤᱛᱚᱜᱟᱜ ᱦᱩᱵᱤᱜᱚᱛ, ᱱᱚᱣᱟ ᱥᱟᱛᱟᱢ ᱵᱟᱵᱚᱛ ᱛᱮ ᱜᱳᱣᱩᱨ ᱪᱚᱱᱫᱽᱨᱚ ᱢᱩᱨᱢᱩ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚ ᱛᱟᱦᱮᱱᱟᱭ ᱪᱚᱱᱫᱽᱨᱚ ᱢᱳᱦᱚᱱ ᱢᱟᱱᱰᱤ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱟᱱᱱᱟᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱛᱚᱠᱟᱨᱮ᱾ ᱟᱸᱡᱚᱢ ᱠᱮᱫ ᱛᱟᱵᱚᱱᱟᱯᱮ ᱟᱱᱱᱟᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱱᱱᱟᱨᱟᱱᱤ ᱦᱮᱢᱵᱽᱨᱚᱢ ᱟᱨ ᱥᱨᱤᱢᱚᱛᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾